2023 4 ᱢᱟᱨᱪ ᱦᱤᱞᱳᱜ ᱢᱤᱫᱴᱮᱡ ᱵᱷᱤᱰᱤᱭᱳ ᱟᱯᱞᱳᱰ ᱞᱮᱱᱟ, ᱡᱟᱦᱟᱸ ᱠᱚ ᱢᱮᱛᱟᱜᱼᱟ ᱮ ᱯᱟᱠᱩ ᱨᱮ ᱯᱟᱠᱩ ᱨᱮ ᱮ ᱯᱟᱠᱩ ᱨᱮ 2᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ, ᱚᱱᱟ ᱨᱮ ᱠᱚᱢ ᱥᱮ ᱠᱚᱢ ᱱᱤᱛᱚᱜ 9.2 ᱢᱤᱞᱤᱭᱚᱱ ᱯᱞᱟᱥ ᱠᱩᱪ ᱵᱷᱤᱭᱩᱡᱽ ᱦᱮᱡ ᱠᱟᱱᱟ ᱚᱱᱟ ᱵᱷᱤᱰᱤᱭᱳ ᱨᱮ᱾ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱯᱷᱮᱢᱟᱥ ᱥᱮᱨᱮᱧ ᱮᱱᱰ ᱚᱰᱤᱭᱳ ᱵᱷᱤᱰᱤᱭᱳ ᱛᱟᱦᱮᱸ ᱞᱮᱱᱟ, ᱥᱮ ᱵᱟᱝ? ᱛᱚ ᱜᱟᱛᱮ ᱠᱚ, ᱚᱱᱠᱟ ᱜᱮ ᱛᱮᱦᱮᱧ ᱦᱚᱸ ᱱᱮᱥ ᱟᱵᱚ 2024 ᱨᱮᱵᱚᱱ ᱧᱮᱞ ᱧᱟᱢᱟ ᱮ ᱯᱟᱠᱩ ᱨᱮ 3᱾ ᱜᱟᱛᱮ ᱠᱚ, ᱟᱹᱰᱤ ᱵᱟᱹᱲᱤᱭᱟ, ᱟᱹᱰᱤ ᱨᱳᱢᱟᱱᱴᱤᱠ ᱥᱮᱨᱮᱧ ᱢᱮᱱᱟᱜᱼᱟ, ᱦᱮᱸ, ᱞᱮᱠᱤᱱ ᱡᱟᱦᱟᱸ ᱮ ᱯᱟᱠᱩ 1, 2 ᱠᱤᱱ ᱥᱮᱨᱮᱧ ᱫᱟ, ᱩᱱᱤ ᱥᱤᱝᱜᱟᱨ ᱫᱚ ᱵᱟᱝ ᱠᱟᱱ ᱛᱟᱦᱮᱱᱟ᱾ ᱥᱤᱝᱜᱟᱨ ᱫᱚ ᱥᱚᱵᱥᱮ ᱴᱨᱮᱱᱰᱤᱝ ᱥᱤᱝᱜᱟᱨ ᱥᱴᱟᱨ ᱠᱟᱱ ᱛᱟᱵᱚᱱᱟ, ᱡᱟᱦᱟᱸ ᱠᱚ ᱢᱮᱛᱟᱭᱟ ᱨᱟᱡᱩ ᱫᱟᱫᱟ᱾ ᱱᱩᱭ ᱜᱮ ᱜᱟᱛᱮ ᱠᱚ ᱮ ᱯᱟᱠᱩ ᱨᱮᱱᱟᱜ 3 ᱯᱟᱨᱴ ᱨᱮᱭ ᱥᱮᱨᱮᱧ ᱠᱟᱜ ᱛᱟᱵᱚᱱᱟ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱛᱤᱱᱟᱹᱜ ᱵᱟᱹᱲᱤᱭᱟ, ᱛᱤᱱᱟᱹᱜ ᱨᱳᱢᱟᱱᱴᱤᱠ, ᱛᱤᱱᱟᱹᱜ ᱢᱟᱡᱟ ᱦᱩᱭᱩᱜ ᱵᱚᱞᱮ ᱦᱮᱱᱟᱜᱼᱟ᱾ ᱛᱚ ᱮ ᱯᱟᱠᱩ ᱨᱮ ᱯᱟᱠᱩ ᱨᱮ, ᱦᱟᱭ ᱦᱤᱸᱫᱟ ᱫᱩᱞᱟᱹᱲ ᱢᱟᱠᱩ ᱨᱮ, ᱢᱚᱪᱟ ᱜᱚᱥᱚ ᱠᱟᱛᱮ ᱚᱠᱟᱢ ᱪᱟᱞᱟᱜ ᱠᱟᱱ, ᱪᱮᱫ ᱮᱢ ᱪᱤᱠᱟᱹᱭᱟ? ᱮᱜᱮᱨᱤᱧᱟ, ᱡᱷᱚᱜᱽᱲᱟᱭᱤᱧᱟ, ᱫᱤᱱᱟᱹᱢ ᱜᱮ ᱡᱚᱢ ᱡᱚᱢ ᱫᱟᱠᱟᱢ ᱵᱟᱹᱜᱤᱣᱟᱛᱤᱧᱟ᱾ ᱦᱚᱲ ᱠᱚ ᱞᱟᱹᱭ ᱵᱟᱹᱵᱩ ᱟᱯᱟ ᱫᱚᱭ ᱟᱺᱰᱤᱭᱟᱹᱭᱮᱱᱟ᱾ ᱮ ᱯᱟᱠᱩ ᱨᱮ ᱯᱟᱠᱩ ᱨᱮ, ᱦᱟᱭ ᱦᱤᱸᱫᱟ ᱫᱩᱞᱟᱹᱲ ᱢᱟᱠᱩ᱾